ᱢᱟᱱᱚᱛᱟᱱ ᱵᱟᱥᱚ ᱦᱮᱢᱵᱨᱚᱢ ᱡᱤ, ᱠᱳᱥᱟᱫᱷᱭᱚᱠᱥ ᱨᱚᱥᱤᱠᱞᱟᱞ ᱴᱩᱰᱩ ᱡᱤ, ᱥᱚᱢᱟᱡᱽ ᱥᱮᱵᱤ ᱚᱡᱚᱭ ᱢᱩᱨᱢᱩ ᱡᱤ ᱟᱨ ᱥᱚᱢᱟᱡᱽ ᱥᱮᱵᱤ ᱵᱤᱥᱩ ᱢᱩᱨᱢᱩ ᱡᱤ, ᱟᱯᱮ ᱟᱹᱜᱩ ᱟᱹᱰᱤ ᱟᱹᱰᱤ ᱛᱚᱨᱚᱯ ᱠᱷᱚᱱ, ᱯᱟᱦᱴᱟ ᱠᱷᱚᱱ ᱡᱚᱦᱟᱨ᱾ ᱚᱱᱟ ᱤᱭᱟᱹᱛᱮ ᱟᱯᱮ ᱡᱚᱦᱟᱨᱤᱧ ᱮᱢᱟᱯᱮ ᱠᱟᱱᱟ ᱡᱮ ᱟᱹᱫᱤᱵᱟᱹᱥᱤ ᱥᱚᱢᱟᱡᱽ ᱨᱮᱱ ᱟᱯᱮ ᱫᱚ ᱥᱩᱵ ᱪᱤᱱᱛᱚᱠ ᱠᱟᱱᱟ ᱯᱮ᱾ ᱟᱨ ᱱᱤᱭᱟᱹ ᱠᱚ ᱪᱤᱡᱽ ᱫᱚ ᱟᱹᱰᱤ ᱠᱚᱢ ᱦᱚᱲ ᱠᱚ ᱪᱤᱠᱟᱭᱮᱫᱟ᱾ ᱡᱚᱛᱚ ᱦᱚᱲ ᱟᱯᱱᱟ ᱟᱯᱱᱤ ᱞᱟᱹᱜᱤᱫ, ᱟᱯᱱᱟ ᱟᱯᱱᱤ ᱞᱟᱡ ᱞᱟᱹᱜᱤᱫ ᱵᱚᱱ ᱪᱤᱠᱟᱭᱮᱫᱟ, ᱞᱮᱠᱤᱱ ᱥᱚᱢᱟᱡᱽ ᱠᱮ ᱯᱨᱚᱛᱤ, ᱥᱚᱢᱟᱡᱽ ᱨᱮ ᱞᱟᱦᱟᱜ ᱞᱟᱹᱜᱤᱫ ᱫᱚ ᱟᱹᱰᱤ ᱠᱚᱢ ᱦᱚᱲ ᱵᱚᱱ ᱪᱤᱱᱛᱟᱹᱱ ᱢᱟᱱᱛᱷᱟᱱ ᱫᱟ᱾ ᱚᱱᱟ ᱤᱭᱟᱹᱛᱮ ᱟᱯᱮ ᱫᱚ ᱤᱧ ᱯᱟᱦᱴᱟ ᱠᱷᱚᱱ ᱟᱹᱰᱤ ᱡᱚᱦᱟᱨ ᱜᱮ ᱮᱢᱟᱯᱮ ᱠᱟᱱᱟ᱾ ᱟᱨ ᱱᱤᱭᱟᱹ ᱢᱟᱹᱡᱷᱤ ᱯᱟᱨᱜᱟᱱᱟ ᱮᱵᱷᱮᱱ ᱵᱟᱹᱭᱥᱤ ᱡᱚ ᱦᱚᱨᱤᱯᱩᱨ ᱠᱷᱮᱞ ᱴᱟᱺᱰᱤ ᱨᱮ ᱫᱚᱦᱚ ᱟᱠᱟᱱ, ᱱᱤᱭᱟᱹ ᱠᱷᱚᱡ ᱟᱵᱚ ᱢᱤᱫᱴᱟᱝ ᱥᱤᱠᱷ ᱵᱚᱱ ᱧᱟᱢ ᱮᱫᱟ ᱡᱮ ᱮᱠᱛᱟ ᱵᱚᱱ ᱛᱟᱦᱮᱱ, ᱟᱨ ᱱᱤᱭᱟᱹ ᱮᱠᱛᱟ ᱦᱚᱛᱮ ᱛᱮᱜᱮ ᱟᱵᱚᱣᱟᱜ ᱵᱷᱟᱹᱞᱟᱹᱭ ᱫᱚ ᱦᱩᱭᱩᱜᱼᱟ᱾ ᱟᱨ ᱧᱮᱞᱮᱫ ᱵᱚᱱᱟ, ᱡᱩᱜᱽ ᱵᱚᱱ ᱦᱮᱡ ᱟᱠᱟᱱ, ᱮᱠᱮᱱ ᱥᱟᱱᱛᱟᱲ ᱵᱚᱭᱦᱟ ᱠᱟᱱᱟ ᱵᱚᱱ, ᱦᱚᱲ ᱠᱟᱱᱟ ᱵᱚᱱ, ᱟᱨ ᱦᱚᱲᱟᱜ ᱯᱟᱦᱪᱟᱱ ᱫᱚ ᱵᱟᱹᱧ ᱧᱮᱞᱮᱫ ᱛᱟᱵᱚᱱᱟ᱾ ᱡᱚᱛᱚ ᱜᱮᱵᱚᱱ ᱦᱮᱡ ᱟᱠᱟᱱᱟ, ᱞᱮᱠᱤᱱ ᱟᱵᱚᱣᱟᱜ ᱯᱟᱦᱪᱟᱱ ᱪᱮᱫ ᱠᱟᱱᱟ, ᱚᱱᱟ ᱯᱟᱦᱪᱟᱱ ᱫᱚ ᱵᱟᱹᱱᱩᱜ ᱛᱟᱵᱚᱱᱟ᱾ ᱵᱟᱝ ᱫᱚ ᱦᱮᱱᱟᱜ ᱛᱟᱵᱚᱱ, ᱵᱟᱝ ᱫᱚ ᱵᱟᱹᱱᱩᱜ ᱛᱟᱵᱚᱱ᱾ ᱟᱵᱚᱣᱟᱜ ᱫᱚ ᱯᱷᱟᱥᱴ ᱯᱟᱦᱪᱟᱱ ᱫᱚ ᱠᱟᱱᱟ ᱟᱜᱼᱥᱟᱨ ᱟᱹᱯᱟᱹᱲᱤ᱾ ᱡᱟᱦᱟᱸ ᱥᱮᱫ ᱜᱮᱵᱚᱱ ᱪᱟᱞᱟᱜᱼᱟ, ᱴᱷᱮᱸᱜᱟ ᱭᱟ ᱠᱷᱩᱱᱴᱟ ᱥᱮ ᱡᱟᱦᱟᱱᱟᱜ ᱜᱮᱵᱚᱱ ᱥᱟᱵ ᱛᱚᱨᱟᱭᱟ᱾ ᱞᱮᱠᱤᱱ ᱟᱫᱷᱩᱱᱤᱠ ᱡᱩᱜᱽ ᱦᱮᱡ ᱮᱱᱟ ᱥᱮ ᱪᱮᱫ ᱛᱮ, ᱵᱚᱞᱮ ᱰᱤᱡᱤᱴᱟᱞ ᱤᱱᱰᱤᱭᱟ ᱦᱩᱭᱱᱟ, ᱯᱟᱥᱮᱡ ᱚᱱᱟ ᱤᱭᱟᱹᱛᱮ ᱚᱱᱟ ᱠᱚᱵᱚᱱ ᱦᱤᱲᱤᱧ ᱪᱟᱵᱟ ᱠᱮᱫ᱾ ᱟᱫᱚ ᱱᱤᱭᱟᱹ ᱠᱚᱫᱚ ᱟᱵᱚᱣᱟᱜ ᱯᱟᱦᱪᱟᱱ ᱠᱟᱱᱟ᱾ ᱟᱨ ᱥᱮᱠᱮᱱᱰ ᱫᱷᱟᱣ ᱡᱮ ᱵᱟᱹᱭᱥᱤ ᱦᱩᱭᱩᱜ, ᱛᱚ ᱤᱧ ᱱᱮᱦᱚᱨᱚᱜ ᱠᱟᱱᱟ, ᱡᱮᱢᱚᱱ ᱟᱵᱚ ᱟᱜᱼᱥᱟᱨ ᱞᱟᱹᱭ ᱛᱮᱵᱚᱱ ᱦᱤᱡᱩᱜᱼᱟ ᱱᱤᱭᱟᱹ ᱠᱷᱮᱞ ᱴᱟᱺᱰᱤ ᱨᱮ, ᱛᱚᱵᱮ ᱜᱮ ᱟᱵᱚᱣᱟᱜ ᱡᱟᱹᱛᱤ, ᱫᱷᱚᱨᱚᱢ, ᱵᱷᱟᱥᱟ ᱵᱷᱟᱥᱟ ᱵᱟᱧᱪᱟᱜ ᱛᱟᱵᱚᱱᱟ᱾ ᱟᱨ ᱟᱜᱼᱥᱟᱨ ᱫᱚ ᱟᱹᱰᱤ ᱜᱮ ᱛᱟᱠᱟᱛ ᱢᱮᱱᱟᱜᱼᱟ, ᱱᱤᱭᱟᱹ ᱢᱟ ᱡᱚᱛᱚ ᱦᱚᱲ ᱵᱚᱱ ᱵᱟᱲᱟᱭᱟ᱾ ᱟᱨ ᱵᱟᱲᱟᱭ ᱦᱚᱛᱮ, ᱵᱟᱲᱟᱭ ᱛᱩᱞᱩᱡ ᱱᱤᱛᱚᱜ ᱟᱵᱚ ᱚᱱᱟ ᱵᱚᱱ ᱫᱮᱭᱟ ᱠᱟᱜ ᱠᱟᱱᱟ᱾ ᱟᱫᱚ ᱟᱵᱚ ᱵᱚᱱ ᱢᱮᱱᱫᱟ ᱫᱤᱠᱩ ᱠᱚ ᱞᱟᱜᱟᱭᱮᱫ ᱵᱚᱱᱟ, ᱫᱤᱠᱩ ᱫᱚ ᱵᱟᱠᱚ ᱞᱟᱜᱟᱭᱮᱫ ᱵᱚᱱᱟ, ᱟᱵᱚ ᱛᱮᱵᱚᱱ ᱞᱟᱜᱟ ᱦᱚᱪᱚᱜ ᱠᱟᱱᱟ᱾ ᱪᱮᱫᱟᱜ? ᱟᱵᱚᱣᱟᱜ ᱚᱠᱟᱴᱟᱜ ᱯᱩᱨᱵᱚᱡᱽ ᱠᱷᱚᱱ ᱛᱟᱦᱮᱸ ᱠᱟᱱ ᱛᱟᱵᱚᱱ ᱦᱟᱹᱛᱤᱭᱟᱹᱨ, ᱚᱱᱟ ᱵᱚᱱ ᱤᱠᱟᱹ ᱠᱟᱜ ᱠᱟᱱᱟ᱾ ᱟᱨ ᱤᱠᱟᱹ ᱪᱚᱞᱛᱮ ᱜᱮ ᱫᱤᱠᱩ ᱵᱟᱠᱚ ᱵᱚᱛᱚᱨ ᱟᱵᱚᱱ ᱠᱟᱱᱟ ᱱᱤᱛᱚᱜ᱾ ᱟᱠᱚ ᱞᱟᱹᱭ ᱟᱵᱚᱱ ᱠᱟᱱᱟ ᱪᱮᱫ ᱱᱤᱛᱚᱜ ᱫᱚ ᱟᱯᱮᱭᱟᱜ ᱠᱟᱹᱱᱩᱱ ᱫᱚ ᱪᱟᱵᱟᱭᱮᱱᱟ᱾ ᱥᱤᱯᱤ ᱵᱟᱹᱴᱤᱫᱟᱨᱤ ᱪᱟᱵᱟᱭᱮᱱᱟ, ᱞᱮᱠᱤᱱ ᱚᱠᱟᱴᱟᱜ ᱚᱯᱷᱤᱥ ᱨᱮᱜᱮ ᱱᱤᱭᱟᱹ ᱪᱤᱴᱷᱤ ᱵᱟᱹᱱᱩᱜᱼᱟ ᱡᱮ ᱥᱤᱯᱤ ᱵᱟᱹᱴᱤᱫᱟᱨᱤ ᱪᱟᱵᱟᱭᱮᱱᱟ, ᱢᱚᱪᱟ ᱛᱮᱠᱚ ᱪᱟᱵᱟᱭᱮᱫᱟ᱾ ᱟᱢ ᱠᱳᱨᱴ ᱠᱟᱪᱷᱟᱨᱤ ᱪᱟᱞᱟᱜ ᱢᱮ, ᱩᱠᱤᱞᱮ ᱢᱮᱛᱟᱢᱟ ᱪᱮᱫ, "वो तो खत्म हो गया, दादा मर गया तो आपका भी दादा मर गया, उसका भी दादा मर गया, तो कहाँ से आपका पट्टीदारी पट्टा तो खत्म हो गया।" ᱞᱮᱠᱤᱱ ᱚᱠᱟᱴᱟᱜ ᱤᱭᱟᱹ ᱚᱯᱷᱤᱥ ᱨᱮᱜᱮ ᱚᱱᱟ ᱨᱮᱱᱟᱜ ᱫᱚ ᱯᱨᱚᱢᱟᱱ ᱵᱟᱹᱱᱩᱜᱼᱟ ᱡᱮ ᱥᱚᱨᱠᱟᱨ ᱚᱱᱟᱭ ᱩᱰᱩᱠ ᱠᱟᱫᱟ ᱢᱮᱱᱛᱮ ᱵᱟᱹᱴᱤᱫᱟᱨᱤ ᱫᱚ ᱪᱟᱵᱟᱭᱮᱱᱟ᱾ ᱥᱤᱯᱤ ᱵᱟᱹᱴᱤᱫᱟᱨᱤ ᱫᱚ ᱵᱟᱝ ᱪᱟᱵᱟᱣ ᱠᱟᱱᱟ, ᱢᱚᱪᱟ ᱛᱮᱠᱚ ᱪᱟᱵᱟᱭᱮᱫᱟ᱾ ᱢᱚᱪᱟ ᱛᱮ ᱵᱟᱵᱲᱮ ᱨᱟᱹᱯᱩᱫ ᱠᱟᱱᱟ ᱠᱚ ᱤᱭᱟᱹ ᱟᱵᱚᱨᱮᱱ ᱢᱟᱹᱞᱤᱠ᱾ ᱩᱱᱠᱩ ᱠᱚ ᱨᱚᱲ ᱠᱟᱱᱟ, ᱟᱯᱮᱭᱟᱜ ᱫᱚ ᱱᱤᱭᱟᱹ ᱫᱚ ᱪᱟᱵᱟᱭᱮᱱᱟ, ᱠᱟᱹᱱᱩᱱ ᱫᱚ ᱵᱟᱹᱱᱩᱜᱼᱟ᱾ ᱞᱮᱠᱤᱱ ᱠᱟᱹᱱᱩᱱ ᱫᱚ ᱥᱚᱨᱠᱟᱨ ᱫᱚ ᱵᱟᱭ ᱤᱭᱟᱹ ᱠᱟᱱᱟ, ᱥᱚᱨᱠᱟᱨ ᱴᱷᱮᱱ ᱠᱷᱚᱱ ᱫᱚ ᱠᱳᱭ ᱪᱤᱴᱷᱤ ᱵᱟᱹᱱᱩᱜᱼᱟ ᱱᱤᱭᱟᱹ ᱨᱮᱱᱟᱜ ᱫᱚ᱾ ᱟᱫᱚ ᱟᱵᱚ ᱵᱚᱱ ᱠᱚᱢᱡᱳᱨᱚᱜ ᱠᱟᱱ, ᱠᱚᱢᱡᱳᱨ ᱫᱚ ᱪᱮᱫ? ᱟᱵᱚᱣᱟᱜ ᱡᱚ ᱟᱫᱷᱩᱱᱤᱠ ᱦᱟᱹᱛᱭᱟᱹᱨ ᱦᱮᱱᱟᱜ, ᱚᱱᱟ ᱠᱚᱵᱚᱱ ᱤᱠᱟᱹ ᱠᱟᱜ ᱠᱟᱱᱟ᱾ ᱟᱫᱚ ᱵᱚᱱ ᱢᱮᱱᱫᱟ ᱫᱤᱠᱩ ᱠᱚ ᱞᱟᱜᱟᱜ ᱠᱟᱱᱟ᱾ ᱫᱤᱠᱩ ᱠᱚ ᱪᱮᱫ ᱞᱟᱜᱟᱣ ᱢᱮᱭᱟ? ᱤᱱᱟᱹᱜ ᱫᱤᱱ ᱵᱟᱠᱚ ᱞᱟᱜᱟᱣ ᱞᱮᱫ ᱵᱚᱱᱟ, ᱱᱤᱛ ᱢᱟ ᱠᱩᱪ ᱵᱚᱱ ᱚᱞᱚᱜ ᱯᱟᱲᱦᱟᱣᱮᱱ᱾ ᱟᱨ ᱱᱤᱛᱚᱜ ᱟᱵᱚ ᱵᱚᱱ ᱢᱮᱱᱫᱟ ᱫᱤᱠᱩ ᱠᱚ ᱞᱟᱜᱟᱭᱮᱫ ᱵᱚᱱᱟ᱾ ᱟᱨᱮ, ᱟᱢ ᱴᱷᱮᱱ ᱛᱟᱠᱚᱛ ᱦᱮᱱᱟᱜᱼᱟ, ᱟᱜ ᱥᱟᱨ ᱟᱹᱯᱟᱹᱲᱤ ᱦᱮᱱᱟᱜᱼᱟ, ᱚᱸᱰᱮ ᱤᱠᱲᱩᱢ ᱠᱟᱛᱮ ᱛᱩᱧᱤ ᱢᱮᱥᱮ᱾ ᱟᱢᱟᱜ ᱵᱟᱲᱜᱮ ᱨᱮ ᱟᱜᱟᱨ ᱤᱭᱟᱹ ᱞᱮᱱᱠᱷᱟᱱ, ᱥᱟᱢᱱᱟ ᱞᱮᱠᱷᱟᱱ ᱩᱱᱤ ᱵᱚᱛᱚᱨ ᱦᱩᱭᱩᱜ ᱛᱟᱭᱟ᱾ ᱞᱮᱠᱤᱱ ᱚᱱᱟ ᱪᱤᱡᱽ ᱵᱚᱱ ᱤᱠᱟᱹᱭᱮᱫᱟ᱾ ᱤᱧ ᱛᱚᱨᱚᱯ ᱠᱷᱚᱱ ᱱᱮᱦᱚᱨ ᱦᱮᱱᱟᱜᱼᱟ, ᱟᱜᱽᱞᱟ ᱵᱳᱭᱴᱷᱚᱠ ᱨᱮᱵᱚᱱ ᱦᱤᱡᱩᱜ ᱫᱚ ᱟᱜ ᱥᱟᱨ ᱟᱹᱯᱟᱹᱲᱤ ᱞᱟᱹᱭ ᱛᱮᱵᱚᱱ ᱦᱤᱡᱩᱜᱼᱟ ᱱᱤᱭᱟᱹ ᱯᱨᱤᱛᱷᱤᱵᱤ ᱨᱮ᱾ ᱤᱥᱠᱮ ᱵᱟᱫ ᱟᱵᱚ ᱮᱠᱛᱟ ᱵᱚᱱ ᱫᱚᱦᱚᱭᱟ᱾ ᱟᱨ ᱦᱟᱺᱰᱤ ᱯᱟᱹᱣᱨᱟᱹ ᱢᱟ ᱟᱵᱚᱣᱟᱜ ᱥᱮᱫᱟᱭ ᱠᱷᱚᱱ ᱦᱮᱡ ᱤᱫᱤ ᱟᱠᱟᱱᱟ, ᱟᱹᱰᱤ ᱥᱮᱫᱟᱭ ᱠᱷᱚᱱ ᱜᱮ᱾ ᱟᱫᱚ ᱩᱱ ᱜᱷᱟᱹᱲᱤᱡ ᱯᱟᱹᱦᱤᱞ ᱫᱚ ᱥᱟᱭ ᱦᱚᱸ ᱤᱱᱟᱹᱜ ᱡᱟᱫᱟ ᱫᱚ ᱵᱟᱝ ᱛᱟᱦᱮᱸ ᱠᱟᱱᱟ, ᱠᱷᱟᱹᱞᱤ ᱪᱚᱰᱚᱨᱮᱫ ᱛᱟᱦᱮᱱᱟᱵᱚᱱ ᱟᱨ ᱯᱨᱚᱥᱟᱫ ᱠᱮ ᱨᱩᱯ ᱨᱮᱵᱚᱱ ᱜᱨᱚᱦᱚᱱᱮᱫ ᱛᱟᱦᱮᱱᱟ᱾ ᱱᱚᱝᱠᱟ ᱫᱚ ᱵᱟᱝ ᱛᱟᱦᱮᱸ ᱠᱟᱱᱟ ᱡᱮ ᱥᱟᱹᱫᱟᱹᱭ ᱫᱤᱱ ᱜᱮ ᱦᱚᱲ ᱧᱩ ᱠᱟᱛᱮ ᱠᱚ ᱫᱟᱬᱟ ᱵᱟᱲᱟᱭ ᱠᱟᱱ ᱛᱟᱦᱮᱱᱟ᱾ ᱠᱟᱹᱵᱷᱤ ᱠᱟᱫᱟᱞ ᱩᱱ ᱡᱚᱠᱷᱚᱱ ᱫᱚ ᱯᱟᱥᱮᱡ ᱯᱟᱹᱣᱨᱟᱹ ᱫᱚ ᱵᱟᱠᱚ ᱵᱮᱱᱟᱣ ᱛᱟᱦᱮᱱᱟ ᱦᱚᱲ ᱠᱚ, ᱴᱷᱤᱠᱟᱹ ᱯᱟᱴᱟ ᱠᱟᱹᱦᱤ ᱛᱟᱦᱮᱱ ᱠᱟᱱ ᱛᱟᱦᱮᱱᱟ᱾ ᱚᱸᱰᱮ ᱠᱟᱹᱵᱷᱤ ᱵᱟᱹᱭᱥᱤ ᱦᱩᱭᱩᱜ ᱠᱟᱱ ᱛᱟᱦᱮᱱ ᱠᱷᱟᱱ ᱠᱚ, ᱰᱟᱸᱰᱚᱢᱚᱜ ᱠᱟᱱ ᱛᱟᱦᱮᱱ ᱠᱷᱟᱱ ᱠᱚ, 5 ᱠᱤᱞᱳᱢᱤᱴᱟᱨ, 10 ᱠᱤᱞᱳᱢᱤᱴᱟᱨ ᱨᱮ ᱠᱟᱞᱟᱞᱤ ᱛᱟᱦᱮᱱ ᱠᱟᱱ ᱛᱟᱦᱮᱱᱟ, ᱚᱸᱰᱮ ᱪᱟᱞᱟᱣ ᱠᱟᱛᱮ ᱠᱚ ᱧᱩᱭᱮᱫ ᱛᱟᱦᱮᱱᱟ ᱟᱨ ᱠᱚ ᱦᱤᱡᱩᱜ ᱠᱟᱱ ᱛᱟᱦᱮᱱᱟ᱾ ᱟᱨ ᱠᱟᱹᱵᱷᱤ ᱯᱚᱨᱚᱵᱽ ᱯᱚᱨᱵᱟᱥ ᱨᱮ ᱥᱮ ᱴᱩᱠᱩᱡ ᱦᱟᱺᱰᱤ ᱠᱚ ᱫᱚᱦᱚᱭᱮᱫ ᱛᱟᱦᱮᱱᱟ, ᱚᱱᱟ ᱵᱚᱱ ᱧᱩᱭᱮᱫ ᱛᱟᱦᱮᱱᱟ᱾ ᱟᱨ ᱱᱮᱛᱟᱨ ᱫᱚ ᱯᱟᱹᱣᱨᱟᱹ ᱵᱮᱱᱟᱜ ᱠᱟᱱᱟ, ᱯᱟᱹᱣᱨᱟᱹ ᱫᱚ ᱟᱹᱠᱷᱨᱤᱧ ᱫᱚ ᱠᱚᱢ ᱵᱚᱱ ᱟᱹᱠᱷᱨᱤᱧ ᱮᱫᱟ, ᱟᱵᱚ ᱜᱮ ᱡᱟᱹᱥᱛᱤ ᱵᱚᱱ ᱧᱩᱭᱮᱫᱟ᱾ ᱚᱱᱟ ᱪᱚᱞᱛᱮ ᱪᱮᱫ ᱦᱩᱭᱩᱜ ᱠᱟᱱᱟ, ᱵᱚᱞᱮ ᱡᱤᱛᱱᱟ ᱵᱚᱞᱮ ᱟᱹᱣᱨᱤ ᱩᱢᱮᱨ ᱨᱮᱜᱮ ᱵᱚᱱ ᱜᱚᱡᱚᱜ ᱠᱟᱱᱟ᱾ ᱚᱱᱠᱟᱱ ᱚᱱᱠᱟᱱ ᱟᱛᱳ ᱦᱮᱱᱟᱜᱼᱟ ᱱᱤᱛᱚᱜ, ᱠᱩᱴᱱᱤᱭᱟ ᱟᱲᱮ ᱨᱮᱜᱮ ᱢᱤᱫᱴᱮᱱ ᱯᱨᱚᱫᱷᱟᱱ ᱴᱚᱞᱟ ᱦᱮᱱᱟᱜᱼᱟ, ᱚᱸᱰᱮ ᱫᱚ ᱠᱚᱲᱟ ᱫᱚ ᱵᱟᱢ ᱧᱟᱢ ᱠᱚᱣᱟ᱾ ᱟᱭᱳ ᱦᱚᱲ ᱫᱚ ᱡᱚᱛᱚ ᱜᱮ ᱨᱟᱺᱰᱤ ᱪᱟᱵᱟ᱾ ᱟᱫᱚ ᱨᱟᱺᱰᱤ ᱞᱮᱱᱠᱷᱟᱱ ᱫᱚ ᱪᱮᱫ ᱮ ᱪᱤᱠᱟᱹᱭᱟ ᱩᱱᱤ ᱫᱚ? ᱚᱠᱚᱭ ᱢᱩᱥᱞᱟᱹ ᱥᱚᱸᱜᱮ ᱛᱮ ᱪᱟᱞᱟᱣ ᱮᱱ ᱜᱮ ᱩᱱᱤ ᱫᱚ᱾ ᱟᱫᱚ ᱚᱱᱮ ᱚᱱᱟ ᱫᱚᱥᱟ ᱦᱩᱭᱩᱜ ᱠᱟᱱᱟ, ᱟᱹᱰᱤ ᱵᱚᱞᱮ ᱱᱟᱡᱩᱠ ᱥᱛᱷᱤᱛᱤ ᱢᱮᱱᱟᱜᱼᱟ᱾ ᱴᱷᱤᱠ ᱜᱮᱭᱟ, ᱵᱟᱱᱟᱣ ᱫᱟᱵᱚᱱ, ᱵᱟᱱᱟᱣᱮᱫ ᱠᱷᱟᱡ ᱵᱚᱱ ᱟᱵᱚ ᱜᱮᱵᱚᱱ ᱧᱩᱭᱫᱟ ᱡᱚᱛᱚ᱾ ᱟᱹᱠᱷᱨᱤᱧ ᱫᱚ ᱠᱚᱢ ᱥᱚᱢ ᱟᱨ ᱱᱚᱛᱮ ᱫᱚ ᱟᱯᱱᱟᱨ ᱥᱮᱫ ᱫᱚ ᱡᱟᱫᱟ ᱜᱮ᱾ ᱟᱫᱚ ᱚᱱᱟᱛᱮ ᱟᱵᱚᱣᱟᱜ ᱯᱚᱨᱤᱥᱛᱷᱤᱛᱤ ᱦᱚᱸ ᱰᱟᱣᱩᱱᱚᱜ ᱠᱟᱱᱟ᱾ ᱟᱨ ᱚᱞᱚᱜ ᱯᱟᱲᱦᱟᱜ ᱥᱮᱫ ᱦᱚᱸᱵᱚᱱ ᱛᱟᱭᱚᱢᱚᱜ ᱠᱟᱱᱟ᱾ ᱥᱚᱪᱟᱨᱟᱪᱚᱨ ᱯᱟᱹᱣᱨᱟᱹ ᱧᱩ ᱛᱮ ᱪᱮᱫ ᱦᱩᱭᱩᱜ ᱠᱟᱱᱟ? ᱫᱤᱢᱟᱜᱽ ᱨᱮᱱᱟᱜ ᱡᱚᱛᱚ ᱣᱟᱭᱨᱤᱝ ᱰᱷᱤᱞᱟᱹᱜ ᱠᱟᱱᱟ, ᱵᱚᱞ ᱣᱟᱭᱨᱤᱝ ᱥᱟᱱᱟᱢ ᱚᱱᱟ ᱰᱷᱤᱞ ᱪᱟᱵᱟᱜ ᱠᱟᱱᱟ᱾ ᱟᱫᱚ ᱰᱷᱤᱞ ᱞᱮᱱᱠᱷᱟᱱ ᱫᱚ ᱚᱠᱟ ᱥᱮᱫ ᱪᱚ ᱜᱟᱹᱰᱤ ᱪᱟᱞᱟᱣ ᱮᱱ ᱜᱮ᱾ ᱟᱫᱚ ᱚᱱᱟ ᱤᱭᱟᱹᱛᱮ ᱧᱩ ᱫᱚ ᱠᱚᱢ ᱜᱮᱵᱚᱱ ᱧᱩᱭᱟ, ᱵᱚᱞᱮ ᱵᱟᱹᱧ ᱢᱮᱱᱫᱟ ᱟᱞᱚᱯᱮ ᱧᱩᱭᱟ, ᱪᱮᱫᱟᱜ ᱦᱚᱲ ᱦᱚᱯᱚᱱ ᱠᱟᱱᱟ ᱵᱚᱱ, ᱯᱩᱡᱟᱹ ᱨᱮ ᱯᱟᱴ ᱨᱮ ᱞᱟᱜᱟᱜ ᱠᱟᱱᱟ, ᱟᱫᱚ ᱚᱱᱟ ᱵᱚᱱ ᱠᱚᱢᱟ᱾ ᱡᱮᱭᱥᱮ ᱟᱢ ᱫᱤᱱᱟ ᱦᱚᱸᱵᱚᱱ ᱧᱩ ᱠᱟᱜ ᱠᱟᱱᱟ, ᱚᱱᱟ ᱫᱚ ᱛᱷᱚᱲᱟ ᱵᱚᱱ ᱠᱚᱢᱟ ᱵᱚᱞᱮ᱾ ᱟᱫᱚ ᱚᱱᱟ ᱤᱭᱟᱹᱛᱮ ᱤᱧᱟᱹᱜ ᱢᱮᱱ ᱫᱚ ᱡᱚᱛᱚ ᱠᱷᱚᱡ ᱮᱠᱛᱟ ᱩᱫᱩᱜ ᱨᱮᱱᱟᱜ ᱢᱟᱹᱡᱷᱤ ᱯᱟᱨᱜᱟᱱᱟ ᱮᱵᱷᱮᱱ ᱵᱟᱹᱭᱥᱤ ᱨᱮᱱᱟᱜ ᱢᱩᱞ ᱢᱚᱠᱥᱚᱫ ᱫᱚ ᱱᱤᱭᱟᱹ ᱜᱮ, ᱮᱠᱛᱟ ᱵᱚᱱ ᱛᱟᱦᱮᱱᱟ᱾ ᱟᱨ ᱮᱠᱛᱟ ᱠᱟᱛᱮ ᱟᱵᱚ ᱡᱟᱵ ᱵᱷᱤ ᱵᱚᱱ ᱵᱚᱭᱴᱷᱚᱠ ᱦᱩᱭᱩᱜ, ᱵᱚᱞᱮ ᱟᱜᱼᱥᱟᱨ ᱟᱹᱯᱩᱲᱤ ᱞᱟᱹᱭ ᱛᱮᱵᱚᱱ ᱦᱤᱡᱩᱜᱼᱟ, ᱩᱱ ᱦᱤᱞᱳᱜ ᱜᱤᱧ ᱵᱩᱡᱷᱟᱹᱣᱟ ᱵᱟᱝ ᱥᱟᱹᱨᱤ ᱜᱮ ᱟᱵᱚ ᱨᱮᱫᱚ ᱮᱠᱛᱟ ᱦᱮᱱᱟᱜᱼᱟ, ᱵᱟᱠᱷᱟᱡ ᱫᱚ ᱵᱟᱝ ᱦᱩᱭᱩᱜᱼᱟ᱾ ᱟᱜᱽᱞᱟ ᱵᱚᱭᱴᱷᱚᱠ ᱨᱮᱵᱚᱱ ᱦᱤᱡᱩᱜ ᱠᱷᱟᱡ ᱫᱚ ᱟᱜᱼᱥᱟᱨ ᱟᱹᱯᱩᱲᱤ ᱞᱟᱹᱭ ᱛᱮᱵᱚᱱ ᱦᱤᱡᱩᱜᱼᱟ᱾ ᱡᱚ ᱟᱵᱚᱣᱟᱜ ᱟᱹᱫᱤᱵᱟᱹᱥᱤᱭᱟᱜ ᱯᱟᱦᱪᱟᱱ ᱠᱟᱱᱟ, ᱟᱹᱫᱤᱵᱟᱹᱥᱤᱭᱟᱜ ᱯᱟᱦᱪᱟᱱ ᱜᱮ ᱵᱟᱝ ᱠᱷᱟᱡ ᱫᱚ ᱪᱤᱠᱟᱛᱮ ᱟᱢᱮᱢ ᱢᱮᱛᱟᱢᱟ ᱟᱢ ᱫᱚᱢ ᱟᱹᱫᱤᱵᱟᱹᱥᱤ ᱠᱟᱱᱟ? ᱟᱹᱫᱤᱵᱟᱹᱥᱤ ᱢᱚᱛᱞᱚᱵ ᱟᱹᱫᱤ ᱠᱟᱞ ᱠᱷᱚᱡ ᱱᱤᱭᱟᱹ ᱵᱷᱟᱨᱚᱛ ᱫᱤᱥᱚᱢ ᱨᱮ ᱡᱚᱛᱚ ᱠᱷᱚᱡ ᱞᱟᱦᱟ ᱨᱮᱫᱚ ᱟᱵᱚ ᱠᱟᱱ ᱜᱮᱭᱟ ᱵᱚᱱ᱾ ᱡᱚᱛᱚ ᱠᱷᱚᱡ ᱞᱟᱦᱟ ᱨᱮᱱ ᱵᱟᱥᱤ ᱫᱚ ᱟᱵᱚ ᱠᱟᱱ ᱜᱮᱭᱟ ᱵᱚᱱ᱾ ᱟᱵᱚ ᱠᱮ ᱵᱟᱫ ᱜᱮ ᱮᱴᱟᱜ ᱠᱚᱫᱚ ᱠᱚ ᱦᱮᱡ ᱟᱠᱟᱱᱟ᱾ ᱱᱩᱠᱩ ᱵᱟᱵᱲᱮ ᱨᱟᱡᱽᱯᱩᱛ ᱢᱟ ᱵᱟᱦᱟᱨ ᱠᱷᱚᱡ ᱠᱚ ᱦᱮᱡ ᱟᱠᱟᱱ, ᱤᱭᱩᱨᱮᱥᱤᱭᱟ ᱨᱮᱱ ᱠᱟᱱᱟ ᱠᱚ ᱱᱩᱠᱩ ᱫᱚ, ᱱᱚᱰᱮᱱ ᱠᱚᱫᱚ ᱵᱟᱝ ᱠᱟᱱᱟ ᱠᱚ᱾ ᱱᱤᱛ ᱦᱚᱸ ᱡᱟᱦᱟᱸ ᱟᱛᱳ ᱨᱮ ᱵᱚᱱ ᱧᱮᱞᱮᱫ ᱠᱚᱣᱟ, ᱵᱟᱦᱨᱮ ᱠᱷᱚᱡ ᱠᱚ ᱦᱮᱡ ᱞᱮᱱᱠᱷᱟᱱ ᱛᱤᱞᱤ ᱛᱟᱢᱟᱞᱤ ᱠᱚ ᱦᱤᱡᱩᱜ ᱠᱟᱱᱟ ᱟᱛᱳ ᱨᱮ, ᱟᱵᱚ ᱠᱷᱚᱡ ᱩᱥᱟᱹᱨ ᱛᱮᱠᱚ ᱠᱤᱥᱟᱹᱬᱚᱜ ᱠᱟᱱᱟ᱾ ᱪᱮᱫ ᱵᱟᱲᱜᱮ ᱦᱚᱸ ᱵᱟᱝ ᱛᱟᱦᱮᱱ ᱠᱟᱱ ᱛᱟᱠᱚᱣᱟ᱾ ᱟᱨ ᱩᱱᱠᱩ ᱦᱮᱡ ᱠᱟᱛᱮ ᱠᱚ ᱟᱵᱚ ᱠᱷᱚᱡ ᱞᱟᱦᱟᱨᱮ ᱩᱱᱠᱩ ᱯᱟᱠᱟ ᱠᱚ ᱚᱲᱟᱜ ᱮᱫᱟ, ᱪᱮᱫ ᱦᱚᱸ ᱵᱟᱝ ᱛᱟᱦᱮᱱ ᱦᱚᱛᱮ ᱦᱩᱭᱩᱜ ᱵᱟᱵᱡᱩᱫ᱾ ᱟᱫᱚ ᱢᱤᱫ ᱡᱟᱭᱜᱟ ᱨᱮᱱᱟᱜ ᱚᱱᱠᱟ ᱜᱮ ᱠᱤᱥᱟᱹᱬ ᱛᱟᱦᱮᱸ ᱠᱟᱱᱟ, ᱵᱚᱞᱮ ᱩᱱᱤ ᱫᱚ ᱵᱟᱲᱜᱮ ᱨᱮ ᱟᱹᱰᱤ ᱠᱤᱥᱟᱹᱬ ᱦᱚᱲ ᱠᱚ ᱛᱟᱦᱮᱸ ᱠᱟᱱᱟ᱾ ᱟᱫᱚ ᱩᱱᱤ ᱫᱚ ᱵᱟᱲᱜᱮ ᱟᱹᱠᱷᱨᱤᱧᱟ ᱩᱱᱠᱩ ᱛᱤᱞᱤ ᱴᱷᱮᱱ᱾ ᱟᱫᱚ ᱚᱱᱛᱮ ᱠᱚ ᱧᱩ ᱦᱚᱪᱚᱭᱟ, ᱟᱫᱚᱭ ᱢᱮᱱᱟ, ᱵᱚᱞᱮ ᱢᱮᱱᱟ, ᱡᱤᱛᱩ ᱵᱟᱥᱛᱟ ᱠᱷᱟᱱᱫᱟᱱ ᱟᱨ ᱛᱤᱞᱤ ᱠᱚ ᱵᱟᱲᱟᱭ ᱢᱟᱱᱫᱟᱱ᱾ ᱟᱫᱚ ᱠᱚ ᱧᱩ ᱦᱚᱪᱚ ᱠᱮᱫᱮ ᱠᱷᱟᱡ ᱩᱱᱤ ᱫᱚ ᱢᱮᱱᱟ, ᱩᱱᱠᱩ ᱠᱚ ᱵᱟᱲᱟᱭᱟ ᱢᱟᱱᱫᱟᱱ᱾ ᱟᱫᱚ ᱢᱟᱱᱫᱟᱱ ᱫᱚ ᱚᱠᱟ ᱠᱷᱚᱡ? ᱟᱢ ᱫᱚ ᱟᱢᱟᱜ ᱡᱚ ᱡᱟᱭᱜᱟᱭ ᱦᱟᱢᱮᱴ ᱫᱟ, ᱛᱚᱵᱮ ᱜᱮ ᱧᱩ ᱦᱚᱪᱚᱭᱮᱫ ᱢᱮᱭᱟ, ᱮᱭᱥᱮ ᱧᱩ ᱦᱚᱪᱚᱭᱮᱫ ᱢᱮᱭᱟ, ᱛᱚᱵᱮ ᱜᱤᱧ ᱢᱮᱱᱟ ᱛᱚ᱾ ᱟᱫᱚ ᱡᱟᱦᱟᱸᱭ ᱜᱮ ᱫᱤᱠᱩ ᱧᱩ ᱦᱚᱪᱚᱭᱮᱫ ᱢᱮ ᱠᱷᱟᱡ, ᱩᱱᱤᱭᱟᱜ ᱢᱚᱠᱥᱚᱫ ᱫᱚ ᱮᱴᱟᱜ ᱛᱟᱦᱮᱱ ᱠᱟᱱ ᱛᱟᱠᱚᱣᱟ᱾ ᱩᱱᱤᱭᱟᱜ ᱡᱟᱦᱟᱱᱟᱜ ᱞᱚᱵᱷ ᱟᱢ ᱯᱤᱪᱷᱮ ᱨᱮ ᱛᱟᱦᱮᱱᱟ, ᱛᱚᱵᱮ ᱜᱮ ᱟᱢ ᱴᱷᱮᱱ ᱦᱤᱡᱩᱜᱼᱟ᱾ ᱟᱫᱚ ᱚᱱᱟ ᱤᱭᱟᱹᱛᱮ ᱱᱤᱭᱟᱹ ᱵᱟᱹᱭᱥᱤ ᱨᱮᱫᱚ ᱵᱚᱞᱮ ᱟᱜᱽᱞᱟ ᱫᱷᱟᱣ ᱵᱚᱱ ᱦᱤᱡᱩᱜ ᱠᱷᱟᱡ ᱫᱚ ᱟᱜᱼᱥᱟᱨ ᱟᱹᱛᱷᱟᱹᱲᱤ ᱞᱟᱹᱭ ᱛᱮᱵᱚᱱ ᱦᱤᱡᱩᱜᱼᱟ᱾ ᱪᱮᱫ ᱱᱤᱭᱟᱹ ᱯᱮ ᱤᱭᱟᱹᱜ ᱠᱟᱱ ᱜᱮᱭᱟ? ᱦᱮᱸ, ᱯᱟᱹᱛᱭᱟᱹᱣ᱾ ᱥᱚᱢᱚᱨᱛᱷᱚᱱ ᱮᱫ ᱛᱤᱧ ᱜᱮᱭᱟ ᱡᱮ ᱠᱟᱛᱷᱟ ᱨᱮᱱᱟᱜ ᱢᱚᱡᱽ ᱜᱤᱧ ᱢᱮᱱ ᱠᱮᱫᱟ ᱥᱮ ᱵᱟᱹᱲᱤᱡ ᱤᱧ ᱢᱮᱱ ᱠᱮᱫᱟ? ᱟᱨ ᱱᱤᱭᱟᱹ ᱜᱮ ᱯᱟᱦᱪᱟᱱ ᱠᱟᱱ ᱛᱟᱵᱚᱱᱟ ᱟᱵᱚᱣᱟᱜ ᱮᱠᱛᱟ ᱨᱮᱱᱟᱜ᱾ ᱵᱟᱠᱷᱟᱡ ᱚᱱᱠᱟ ᱮᱠᱮᱱ ᱛᱤ ᱛᱷᱟᱭᱚ ᱠᱟᱛᱮ ᱵᱚᱱ ᱦᱤᱡᱩᱜᱼᱟ, ᱛᱚ ᱫᱚ ᱪᱮᱫ ᱮᱠᱛᱟ? ᱡᱟᱦᱟᱸ ᱨᱮᱜᱮ ᱡᱟᱦᱟᱱᱟᱜ ᱦᱩᱭ ᱞᱮᱱᱠᱷᱟᱱ ᱫᱚ ᱟᱜᱼᱥᱟᱨ ᱛᱟᱦᱮᱱ ᱠᱷᱟᱱ ᱵᱟᱭ ᱵᱷᱤᱲᱟᱹᱜᱼᱟ᱾ ᱵᱷᱤᱲᱟᱹᱜᱼᱟᱭ? ᱡᱷᱟᱹᱞ ᱠᱷᱚᱡ ᱜᱮ ᱩᱱᱤ ᱨᱚᱲ ᱵᱟᱭ ᱨᱚᱲ ᱫᱟᱲᱮᱭᱟᱜᱼᱟ᱾ ᱚᱱᱟ ᱤᱭᱟᱹᱛᱮ ᱟᱜᱽᱞᱟ ᱫᱚᱢ ᱵᱚᱱ ᱦᱤᱡᱩᱜ ᱠᱷᱟᱡ ᱫᱚ ᱟᱜᱼᱥᱟᱨ ᱟᱹᱛᱷᱟᱹᱲᱤ ᱞᱟᱹᱭ ᱛᱮᱵᱚᱱ ᱦᱤᱡᱩᱜᱼᱟ᱾ ᱟᱨ ᱤᱱᱟᱹᱜ ᱨᱚᱲ ᱠᱟᱛᱮ ᱜᱮ ᱱᱤᱭᱟᱹ ᱵᱟᱹᱭᱥᱤ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱱᱩᱠᱩ ᱥᱚᱝᱡᱳᱡᱚᱠ ᱡᱤᱛᱱᱟ ᱵᱷᱤ ᱤᱭᱟᱹ ᱦᱮᱱᱟᱜ ᱠᱚ, ᱱᱩᱠᱩ ᱟᱹᱰᱤ ᱟᱹᱰᱤ ᱫᱷᱚᱱᱭᱚᱵᱟᱫ, ᱟᱹᱰᱤ ᱟᱹᱰᱤ ᱡᱚᱦᱟᱨ, ᱟᱹᱰᱤ ᱟᱹᱰᱤ ᱢᱟᱱᱚᱛᱟᱱ᱾